ᱤᱯᱤᱞ ᱤᱭᱩᱴᱤᱭᱩᱵᱽ ᱧᱮᱧᱮᱞᱤᱭᱟᱹ ᱥᱟᱱᱟᱢ ᱠᱚ ᱡᱚᱦᱟᱨ ᱟᱨ ᱥᱟᱹᱜᱩᱱ ᱫᱟᱨᱟᱢ᱾ ᱦᱚᱞᱟ ᱨᱮᱜᱮ ᱞᱟᱹᱭ ᱦᱩᱭ ᱞᱮᱱᱟ ᱡᱮ ᱟᱞᱮ ᱢᱤᱫᱴᱮᱱ ᱚᱱᱠᱟᱱᱟᱜ ᱥᱮᱸᱫᱽᱨᱟ ᱨᱮ ᱪᱟᱞᱟᱜ ᱦᱩᱭᱩᱜ ᱠᱟᱱᱟ ᱥᱮ ᱚᱱᱠᱟᱱᱟᱜ ᱤᱛᱤᱦᱟᱥ ᱡᱟᱭᱜᱟ ᱯᱟᱸᱡᱟ ᱪᱟᱞᱟᱜ ᱦᱩᱭᱩᱜ ᱠᱟᱱᱟ, ᱡᱟᱦᱟᱸ ᱡᱟᱭᱜᱟ ᱨᱮᱫᱚ ᱦᱚᱭᱛᱳ ᱪᱮᱫ ᱧᱟᱢᱚᱜ ᱪᱚᱝ ᱵᱟᱝ ᱧᱟᱢᱚᱜ ᱪᱚᱝ, ᱮᱠᱫᱚᱢ ᱡᱟᱦᱟᱸ ᱠᱚ ᱞᱟᱹᱭ ᱠᱟᱫᱟ ᱠᱚ ᱟᱸᱫᱷᱮᱨᱟ ᱨᱮ ᱛᱤ ᱦᱟᱱᱛᱮ ᱱᱟᱛᱮ ᱞᱩᱲᱜᱟᱹᱣ ᱞᱮᱠᱟ, ᱚᱱᱠᱟ ᱞᱮᱠᱟ ᱩᱰᱩᱠ ᱦᱩᱭ ᱞᱮᱱᱟ ᱦᱚᱞᱟ ᱨᱮ᱾ ᱟᱨ ᱛᱤᱦᱤᱧ ᱟᱫᱚ ᱧᱤᱫᱟᱹ ᱵᱮᱲᱟ ᱱᱚᱣᱟ ᱫᱷᱟᱨᱮ ᱱᱚᱜᱼᱚᱭ ᱚᱱᱚᱞᱤᱭᱟᱹ ᱢᱮᱱᱟᱭ ᱜᱮ ᱛᱟᱵᱚᱱᱟ, ᱚᱱᱚᱞᱤᱭᱟᱹ ᱴᱷᱮᱡ ᱚᱸᱰᱮ ᱦᱩᱭ ᱞᱮᱱᱟ, ᱱᱚᱣᱟ ᱫᱷᱟᱨᱮ ᱢᱟᱢᱟ ᱨᱮᱱ ᱠᱟᱠᱟ᱾ ᱛᱚ ᱚᱸᱰᱮ ᱜᱮ ᱴᱷᱟᱶ ᱦᱩᱭ ᱞᱮᱱᱟ, ᱴᱷᱟᱶ ᱠᱟᱛᱮ ᱵᱚᱱ ᱥᱮᱴᱮᱨ ᱮᱱᱟ᱾ ᱵᱚᱱ ᱥᱮᱴᱮᱨ ᱠᱟᱛᱮ ᱱᱚᱰᱮ ᱡᱟᱦᱟᱸ ᱛᱤᱱᱟᱹᱜ ᱯᱟᱹᱛᱭᱟᱹᱣ ᱛᱟᱦᱮᱸ ᱠᱟᱱᱟ ᱵᱟᱝ ᱛᱟᱦᱮᱸ ᱠᱟᱱᱟ, ᱚᱱᱟ ᱫᱚ ᱟᱞᱟᱫᱟ ᱠᱟᱛᱷᱟ ᱠᱟᱱᱟ, ᱢᱮᱱᱠᱷᱟᱱ ᱤᱛᱤᱦᱟᱥ ᱨᱮᱫᱚ ᱟᱭᱢᱟ ᱠᱤᱪᱷᱩ ᱜᱮ ᱯᱟᱲᱦᱟᱣ ᱦᱩᱭ ᱠᱟᱱ ᱛᱟᱦᱮᱸᱫ᱾ ᱚᱱᱟ ᱯᱟᱲᱦᱟᱣ ᱠᱟᱛᱷᱟ ᱠᱚ ᱵᱟᱲᱟᱭ ᱠᱟᱛᱮ ᱜᱮ ᱫᱚᱢᱮ ᱠᱷᱚᱡᱽ ᱛᱚᱞᱟᱥ ᱨᱮᱭᱟᱝ ᱛᱟᱦᱮᱸ ᱠᱟᱱᱟ᱾ ᱱᱚᱣᱟ ᱫᱷᱟᱨᱮ ᱠᱷᱚᱱᱟᱜ ᱦᱚᱸ, ᱚᱱᱚᱞᱤᱭᱟᱹ ᱯᱟᱦᱴᱟ ᱥᱮᱫ ᱠᱷᱚᱡ ᱦᱚᱸ, ᱟᱞᱮ ᱯᱟᱦᱴᱟ ᱥᱮᱫ ᱠᱷᱚᱡ ᱦᱚᱸ᱾ ᱟᱨ ᱱᱚᱰᱮ ᱱᱚᱜᱼᱚᱭ ᱵᱚᱱ ᱡᱟᱦᱟᱸ ᱴᱷᱮᱡ ᱵᱚᱱ ᱛᱤᱸᱜᱩ ᱟᱠᱟᱱᱟ, ᱱᱚᱣᱟ ᱟᱹᱰᱤ ᱦᱟᱦᱟᱲᱟᱜ ᱡᱟᱭᱜᱟ ᱠᱟᱱᱟ᱾ ᱱᱚᱰᱮ ᱜᱮ ᱵᱟᱝᱢᱟ ᱩᱱ ᱥᱚᱢᱚᱭ, ᱵᱟᱝᱢᱟ ᱠᱟᱛᱷᱟ ᱫᱚ ᱵᱟᱝ, ᱥᱟᱹᱨᱤᱜᱮ ᱚᱱᱟ ᱨᱮᱭᱟᱜ ᱱᱤᱫᱚᱨᱥᱚᱱ ᱦᱚᱸ ᱧᱮᱞ ᱧᱟᱢᱚᱜ ᱠᱟᱱᱟ ᱡᱮ ᱛᱟᱞᱮ ᱫᱟᱨᱮ ᱱᱤᱛᱚᱜ ᱦᱚᱸ ᱢᱮᱱᱟᱜ ᱜᱮᱭᱟ, ᱩᱱ ᱥᱚᱢᱚᱭ ᱦᱚᱸ ᱛᱟᱦᱮᱸ ᱠᱟᱱᱟ᱾ ᱟᱨ ᱱᱚᱰᱮ ᱚᱠᱟ ᱛᱟᱞᱮ ᱫᱟᱨᱮ ᱛᱟᱦᱮᱸ ᱠᱟᱱᱟ, ᱚᱱᱟ ᱨᱮᱭᱟᱝ ᱵᱷᱤᱰᱤᱭᱳ ᱦᱚᱸ ᱢᱮᱱᱟᱜᱼᱟ, ᱚᱱᱟ ᱦᱚᱸ ᱧᱮᱞ ᱥᱚᱫᱚᱨ ᱟᱯᱮ ᱦᱟᱸᱜ ᱟᱯᱮ᱾ ᱛᱚ ᱱᱚᱣᱟ ᱡᱟᱭᱜᱟ ᱨᱮ ᱦᱮᱡ ᱠᱟᱛᱮ ᱵᱚᱱ ᱧᱮᱞ ᱠᱮᱫᱟ, ᱱᱤᱛᱚᱜ ᱱᱚᱜᱼᱚ ᱱᱚᱝᱠᱟ ᱡᱟᱭᱜᱟ ᱢᱮᱱᱟᱜᱼᱟ, ᱡᱟᱦᱟᱸ ᱨᱮ ᱩᱱ ᱥᱚᱢᱚᱭ ᱨᱮᱱ ᱥᱟᱫᱷᱤᱱᱚᱛᱟ ᱥᱚᱝᱜᱨᱟᱢᱤ ᱨᱮᱱ ᱢᱤᱫᱴᱮᱡ ᱦᱚᱲᱮ ᱛᱟᱦᱮᱸ ᱠᱟᱱ ᱛᱟᱵᱚᱱᱟ᱾ ᱟᱨ ᱩᱱᱤ ᱱᱚᱝᱠᱟ ᱢᱤᱫᱴᱮᱡ ᱮᱠᱞᱟ ᱛᱮ ᱢᱤᱫᱴᱮᱡ ᱤᱝᱨᱮᱡᱽ ᱥᱟᱥᱚᱠᱮ ᱜᱚᱡ ᱫᱟᱲᱮᱭᱟᱭᱟ, ᱚᱱᱟ ᱫᱚ ᱚᱠᱚᱭ ᱪᱤᱱᱛᱟᱹ ᱫᱟᱲᱮᱭᱟᱜᱼᱟ? ᱱᱤᱛᱚᱜ ᱟᱵᱚ ᱥᱟᱢᱟᱱᱱᱚ ᱦᱚᱯᱚᱱ ᱦᱚᱯᱚᱱ ᱦᱚᱲ ᱛᱷᱟᱯᱟ ᱛᱮ ᱢᱤᱫᱴᱮᱡ ᱩᱱᱟᱹᱜ ᱟᱹᱰᱤ ᱡᱳᱨ ᱞᱟᱦᱟ ᱠᱷᱚᱱᱟᱜ ᱵᱚᱱ ᱪᱤᱱᱛᱟᱹᱭᱮᱫᱟ ᱵᱚᱱ, ᱪᱤᱠᱟᱹᱛᱮ ᱩᱱᱤ ᱦᱚᱲᱮᱢ ᱥᱟᱝ ᱠᱷᱟᱹᱯᱟᱹᱨᱤᱜ ᱟᱢ, ᱚᱱᱟ ᱦᱚᱸ ᱱᱤᱡᱮᱨᱟᱜ ᱦᱚᱠ ᱞᱟᱹᱜᱤᱫ᱾ ᱩᱱᱤ ᱥᱩᱫᱷᱩ ᱟᱭᱟᱜ ᱱᱤᱡᱮᱨᱟᱜ ᱦᱚᱠ ᱫᱚ ᱵᱟᱝ, ᱥᱟᱱᱟᱢ ᱠᱚ ᱦᱚᱲᱟᱜ ᱦᱚᱠ ᱞᱟᱹᱜᱤᱫ ᱮ ᱞᱟᱹᱲᱦᱟᱹᱭ ᱞᱮᱫᱟᱭ, ᱚᱱᱟ ᱠᱷᱟᱹᱛᱤᱨ ᱛᱮ ᱡᱤᱣᱤ ᱦᱚᱸ ᱟᱞᱟᱭ ᱟᱠᱟᱫᱟᱭ᱾ ᱢᱮᱱᱠᱷᱟᱱ ᱚᱱᱟ ᱠᱟᱛᱷᱟ ᱞᱟᱹᱭ ᱥᱚᱫᱚᱨ ᱦᱩᱭᱩᱜ ᱠᱟᱱᱟ᱾ ᱟᱨ ᱦᱚᱞᱟ ᱞᱮ ᱞᱟᱹᱭ ᱟᱠᱟᱫ ᱞᱮᱠᱟ, ᱚᱱᱟ ᱛᱤᱞᱟᱹᱠᱯᱩᱨ ᱨᱮᱵᱚᱱ ᱥᱮᱴᱮᱨ ᱟᱠᱟᱱᱟ, ᱡᱟᱦᱟᱸ ᱫᱚ 11 ᱛᱟᱹᱨᱤᱠᱷ ᱨᱮ ᱦᱟᱸᱜ ᱡᱚᱛᱚ ᱦᱚᱲ ᱜᱮ ᱫᱷᱩᱢᱫᱷᱟᱢ ᱟᱛᱮᱫ ᱩᱱᱤ 11 ᱛᱟᱹᱨᱤᱠᱷ ᱨᱮ ᱡᱟᱦᱟᱸ ᱫᱚ ᱩᱱᱤᱭᱟᱜ ᱡᱚᱱᱚᱢ ᱫᱤᱵᱚᱥ ᱠᱟᱱᱟ, ᱚᱱᱟ ᱵᱚᱱ ᱢᱟᱱᱟᱣ ᱟᱵᱚᱱ ᱫᱷᱩᱢᱫᱷᱟᱢ ᱛᱮ᱾ ᱛᱚ ᱚᱱᱟ ᱠᱷᱟᱹᱛᱤᱨ ᱜᱮ ᱦᱮᱡ ᱦᱩᱭ ᱠᱟᱱᱟ ᱚᱸᱰᱮᱱᱟᱜ ᱯᱟᱸᱡᱟ ᱨᱮ, ᱩᱱᱤᱭᱟᱜ ᱡᱤᱣᱤ ᱡᱟᱹᱛᱤ ᱠᱚ ᱪᱮᱫ ᱞᱮᱠᱟ ᱛᱟᱦᱮᱸ ᱠᱟᱱᱟ, ᱚᱱᱟ ᱠᱚ ᱠᱤᱪᱷᱩᱴᱟ ᱯᱟᱸᱡᱟ ᱨᱮ᱾ ᱢᱮᱱᱠᱷᱟᱱ ᱡᱟᱦᱟᱸ ᱛᱤᱱᱟᱹᱜ ᱜᱮᱞᱮ ᱧᱟᱢ ᱟᱠᱟᱫᱟ, ᱚᱱᱟ ᱫᱚᱞᱮ ᱧᱟᱢ ᱟᱠᱟᱫ ᱜᱮᱭᱟ᱾ ᱛᱚᱵᱮ ᱱᱚᱣᱟ ᱠᱷᱚᱡ ᱵᱮᱥᱤ ᱨᱟᱹᱥᱠᱟᱹ ᱠᱟᱛᱷᱟ ᱫᱚ ᱦᱩᱭᱩᱜ ᱠᱟᱱᱟ, ᱩᱱᱤ ᱨᱮᱱ ᱵᱚᱝᱥᱚ ᱞᱮᱠᱟᱛᱮ ᱡᱟᱦᱟᱸ ᱞᱮᱠᱟ ᱯᱚᱨᱤᱪᱚᱭ ᱠᱚᱠᱚ ᱮᱢ ᱮᱱᱟ ᱠᱚ ᱥᱮ ᱩᱱᱠᱩᱣᱟᱜ ᱠᱟᱜᱚᱡᱽ ᱠᱚᱞᱚᱢ ᱛᱮᱠᱚ ᱮᱢ ᱮᱱᱟ, ᱛᱚ ᱩᱱᱠᱩ ᱦᱚᱸ ᱧᱟᱢ ᱦᱩᱭᱮᱱ ᱜᱮᱭᱟ᱾ ᱧᱟᱢ ᱠᱟᱛᱮᱫ ᱩᱱᱠᱩ ᱴᱷᱮᱱ ᱦᱚᱸ ᱠᱤᱪᱷᱩ ᱟᱭᱢᱟ ᱫᱟᱢᱟᱱ ᱠᱟᱛᱷᱟ ᱠᱚ ᱵᱟᱲᱟᱭ ᱵᱟᱲᱟ ᱦᱩᱭᱱᱟ᱾ ᱛᱚ ᱟᱯᱮ ᱴᱷᱮᱱ ᱢᱤᱫᱴᱮᱡ ᱜᱮ ᱱᱮᱦᱚᱨ ᱛᱟᱦᱮᱱ ᱠᱟᱱᱟ, ᱱᱚᱣᱟ ᱦᱤᱡᱩᱜ ᱠᱟᱱ ᱡᱟᱦᱟᱸ ᱵᱷᱤᱰᱤᱭᱳ ᱠᱟᱱᱟ, ᱚᱱᱟ ᱵᱷᱤᱰᱤᱭᱳ ᱱᱟᱭᱛᱮ ᱱᱟᱯᱟᱭ ᱛᱮ ᱧᱮᱞ ᱛᱟᱵᱚᱱ ᱯᱮ᱾ ᱟᱨ ᱚᱱᱟ ᱨᱮᱭᱟᱝ ᱟᱯᱮ ᱦᱚᱸ ᱥᱮᱸᱫᱽᱨᱟᱭ ᱛᱟᱵᱚᱱ ᱯᱮ ᱡᱮ ᱤᱛᱤᱦᱟᱥ ᱪᱮᱫ ᱠᱟᱱᱟ ᱵᱟᱝ ᱠᱟᱱᱟ᱾ ᱤᱛᱤᱦᱟᱥ ᱜᱮ ᱡᱩᱫᱤ ᱪᱟᱵᱟᱜ ᱛᱟᱵᱚᱱᱟ, ᱛᱟᱦᱚᱞᱮ ᱠᱷᱟᱡ ᱫᱚ ᱟᱹᱰᱤ ᱜᱮ ᱢᱩᱥᱠᱤᱞ ᱜᱮᱭᱟ, ᱪᱮᱫᱟᱜ ᱥᱮ ᱤᱛᱤᱦᱟᱥ ᱠᱷᱚᱱᱟᱜ ᱟᱹᱰᱤ ᱥᱤᱠᱷᱱᱟᱹᱛ ᱛᱮᱱᱟᱜ ᱢᱮᱱᱟᱜᱼᱟ᱾ ᱪᱮᱫ ᱞᱮᱠᱟ ᱚᱱᱠᱟ ᱟᱢ ᱪᱮᱫ ᱞᱮᱠᱟᱢ ᱢᱚᱱᱮᱭᱮᱫ ᱛᱟᱵᱚᱱᱟ? ᱮᱠᱫᱚᱢ, ᱟᱵᱚᱣᱟᱜ ᱤᱛᱤᱦᱟᱥ ᱜᱮ ᱜᱟᱭᱮᱵ ᱞᱮᱱᱠᱷᱟᱱ ᱛᱚᱵᱮ ᱟᱵᱚ ᱦᱚᱸ ᱢᱤᱫ ᱫᱤᱱ ᱠᱟᱞ ᱨᱮᱵᱚᱱ ᱟᱫᱚᱜᱼᱟ᱾ ᱚᱱᱟᱛᱮ ᱟᱵᱚ ᱱᱤᱛ ᱡᱚᱛᱚ ᱢᱤᱞᱟᱹᱣ ᱠᱟᱛᱮ ᱵᱚᱱ ᱥᱮᱸᱫᱽᱨᱟᱭᱟ᱾ ᱟᱨ ᱤᱧ ᱢᱤᱫᱴᱮᱡ ᱤᱧ ᱟᱨᱚᱡᱚᱜᱼᱟ, ᱡᱚᱛᱚ ᱛᱤᱱᱟᱹᱜ ᱫᱚ ᱟᱵᱚ ᱢᱮᱱᱟᱜ ᱵᱚᱱ ᱥᱟᱱᱛᱟᱞ ᱦᱚᱯᱚᱱ, ᱟᱹᱫᱤᱵᱟᱹᱥᱤ ᱦᱚᱯᱚᱱ, ᱡᱚᱛᱚ ᱢᱤᱞᱟᱹᱣ ᱠᱟᱛᱮ ᱢᱤᱫᱴᱮᱱ ᱱᱚᱣᱟ ᱴᱷᱟᱹᱭ ᱨᱮ ᱟᱵᱚ ᱛᱤᱞᱠᱟᱹ ᱵᱟᱵᱟ ᱟᱫᱚᱢ ᱠᱟᱫ ᱢᱩᱨᱛᱤ ᱵᱚᱱ ᱵᱮᱱᱟᱣ ᱦᱚᱪᱚᱭᱟ᱾ ᱱᱚᱣᱟ ᱫᱚ ᱢᱤᱫ ᱦᱚᱲ ᱛᱮ ᱵᱟᱝ ᱦᱩᱭᱩᱜᱼᱟ, ᱡᱚᱛᱚ ᱦᱚᱲ ᱥᱚᱦᱭᱳᱜᱽ ᱛᱮᱫᱚ ᱟᱨᱟᱢ ᱛᱮ ᱦᱩᱭᱩᱜᱼᱟ᱾ ᱢᱩᱥᱠᱤᱞ ᱠᱟᱛᱷᱟ ᱦᱚᱸ ᱵᱟᱝ ᱠᱟᱱᱟ, ᱦᱩᱭᱩᱜ ᱜᱮᱭᱟ᱾ ᱚᱱᱟ ᱠᱚ ᱢᱮᱱᱟ, "ᱵᱩᱸᱫ ᱵᱩᱸᱫ ᱥᱮ ᱜᱟᱲᱟ ᱵᱷᱟᱨᱛᱟ ᱦᱟᱭ᱾" ᱟᱨ ᱱᱤᱭᱟᱹ ᱢᱮᱱ ᱠᱟᱛᱮ ᱜᱤᱧ ᱟᱨᱚᱡᱤᱧ ᱫᱚᱦᱚᱭᱮᱫᱟ, ᱡᱚᱛᱚ ᱦᱚᱲ ᱜᱚᱲᱚ ᱜᱚᱯᱚᱲᱚᱜ ᱞᱟᱹᱜᱤᱫ ᱯᱮ ᱛᱮᱭᱟᱨᱚᱜ ᱢᱟ᱾ ᱮᱠᱫᱚᱢ ᱜᱮ ᱥᱟᱹᱨᱤ ᱠᱟᱛᱷᱟ ᱠᱟᱱᱟ᱾ ᱱᱚᱣᱟ ᱜᱚᱴᱟ ᱛᱤᱞᱚᱠᱯᱩᱨ ᱫᱟᱬᱟ ᱵᱟᱲᱟ ᱦᱩᱭᱱᱟ, ᱫᱟᱬᱟ ᱠᱟᱛᱮ ᱧᱮᱞ ᱦᱩᱭᱱᱟ, ᱥᱟᱹᱨᱤ ᱜᱮ ᱪᱮᱫ ᱦᱚᱸ ᱱᱟᱢ ᱟᱨ ᱱᱤᱥᱟᱹᱱ ᱵᱟᱹᱱᱩᱜᱼᱟ, ᱥᱩᱫᱷᱩ ᱛᱤᱞᱚᱠᱯᱩᱨ ᱧᱩᱛᱩᱢ ᱨᱮ ᱢᱮᱱᱟᱜᱼᱟ᱾ ᱢᱮᱱᱠᱷᱟᱱ ᱱᱚᱣᱟ ᱢᱤᱫᱴᱮᱡ ᱟᱹᱰᱤ ᱩᱭᱦᱟᱹᱨ ᱨᱮᱭᱟᱜ ᱠᱟᱛᱷᱟ ᱠᱟᱱᱟ, ᱯᱩᱨᱟᱹ ᱛᱤᱞᱚᱠᱯᱩᱨ ᱨᱮ ᱪᱮᱫᱟᱜ ᱩᱱᱤᱭᱟᱜ ᱢᱤᱫᱴᱮᱡ ᱦᱚᱸ ᱪᱤᱛᱟᱹᱨ ᱵᱟᱹᱱᱩᱜᱼᱟ ᱥᱮ ᱚᱱᱠᱟᱱᱟᱜ ᱪᱮᱫ ᱦᱚᱸ ᱵᱟᱹᱱᱩᱜᱼᱟ ᱧᱮᱞ ᱞᱮᱠᱟᱱᱟᱜ, ᱟᱨ ᱚᱛᱷᱚᱪᱚ ᱤᱛᱤᱦᱟᱥ ᱨᱮᱭᱟᱜ ᱯᱟᱛᱟ ᱨᱮ ᱢᱮᱱᱟᱭᱟ᱾ ᱱᱚᱣᱟ ᱢᱤᱫᱴᱮᱡ ᱦᱟᱦᱟᱲᱟ ᱡᱤᱱᱤᱥ ᱠᱟᱱᱟ᱾ ᱟᱯᱮ ᱚᱲᱟᱜ ᱠᱷᱚᱡ ᱛᱩᱫᱩᱜ ᱛᱟᱵᱚᱱ ᱯᱮ, ᱚᱱᱟ ᱡᱤᱱᱤᱥ ᱵᱟᱲᱟᱭ ᱛᱟᱵᱚᱱ ᱯᱮ᱾ ᱟᱵᱚ ᱥᱟᱱᱟᱢ ᱦᱚᱲ ᱜᱮᱵᱚᱱ ᱞᱟᱹᱭ ᱫᱟᱵᱚᱱ ᱠᱚᱢ ᱵᱮᱥᱤ ᱠᱟᱛᱷᱟ ᱠᱚ, ᱥᱮ ᱱᱚᱝᱠᱟ ᱦᱩᱭᱩᱜ ᱠᱟᱱᱟ, ᱟᱹᱰᱤ ᱠᱟᱛᱷᱟ ᱫᱚ ᱤᱛᱤᱦᱟᱥ ᱨᱮᱭᱟᱝ ᱠᱟᱛᱷᱟ ᱦᱚᱸ ᱵᱚᱫᱚᱞ ᱟᱠᱟᱱᱟ᱾ ᱩᱱ ᱵᱚᱫᱚᱞ ᱟᱠᱟᱱᱟ ᱵᱚᱞᱛᱮ ᱜᱮᱞᱮ, ᱩᱱ ᱥᱚᱢᱚᱭ ᱡᱟᱦᱟᱸ ᱛᱚᱛᱛᱷᱚ ᱠᱚ ᱩᱱᱠᱩ ᱠᱚᱠᱚ ᱧᱟᱢ ᱟᱠᱟᱫᱟ, ᱚᱱᱟ ᱜᱮᱠᱚ ᱪᱷᱟᱯᱟ ᱥᱚᱫᱚᱨ ᱟᱠᱟᱫᱟ ᱠᱚ, ᱢᱮᱱᱠᱷᱟᱱ ᱚᱱᱟ ᱫᱚ ᱥᱟᱨᱵᱷᱮ ᱠᱟᱛᱮᱫ ᱵᱟᱝ ᱪᱷᱟᱯᱟᱣ ᱟᱠᱟᱱᱟ᱾ ᱚᱠᱚᱭ ᱴᱷᱮᱱᱮ ᱟᱸᱡᱚᱢ ᱠᱮᱫᱟᱭ, ᱟᱸᱡᱚᱢ ᱠᱟᱛᱷᱟ, ᱚᱱᱟ ᱠᱚᱜᱮ ᱩᱱ ᱥᱚᱢᱚᱭ ᱪᱷᱟᱯᱟᱣ ᱟᱠᱟᱱᱟ᱾ ᱛᱚ ᱚᱱᱟ ᱦᱤᱥᱟᱹᱵ ᱛᱮ ᱟᱯᱮ ᱴᱷᱮᱡ ᱦᱚᱸ ᱱᱮᱦᱚᱨ, ᱡᱟᱦᱟᱸ ᱞᱟᱹᱭ ᱠᱟᱛᱷᱟ ᱠᱟᱱᱟ, ᱜᱚᱲᱚ ᱜᱚᱯᱚᱲ ᱠᱟᱛᱮᱫ, ᱜᱚᱲᱚ ᱥᱚᱯᱚᱦᱚᱫ ᱵᱚᱱ ᱮᱢᱚᱜ ᱟᱵᱚᱱ, ᱮᱢ ᱠᱟᱛᱮᱫ ᱱᱚᱰᱮ ᱡᱟᱦᱟᱸ ᱞᱮᱠᱟ ᱛᱮᱜᱮ ᱢᱤᱫᱴᱮᱡ ᱢᱩᱴᱷᱟᱹᱱ ᱦᱟᱨᱟ ᱨᱟᱠᱟᱵ ᱨᱮᱭᱟᱝ ᱵᱚᱱ ᱪᱮᱥᱴᱟᱭᱟᱵᱚᱱ᱾ ᱞᱟᱹᱭ ᱢᱮ᱾ ᱦᱮᱸ, ᱚᱱᱟ ᱥᱟᱹᱨᱤ ᱠᱟᱛᱷᱟ ᱱᱚᱣᱟ ᱜᱮ᱾ ᱟᱨ ᱫᱚᱥᱟᱨ ᱠᱟᱛᱷᱟ ᱫᱚ ᱧᱮᱞ ᱠᱮᱫ ᱞᱮᱠᱟ, ᱯᱷᱤᱨ ᱛᱮ ᱢᱤᱫ ᱫᱚᱢ ᱱᱚᱣᱟ ᱨᱮᱱᱟᱜ ᱵᱷᱳᱜᱳᱞᱤᱠ ᱤᱭᱟᱹᱧ ᱞᱟᱹᱭ ᱯᱮᱜᱮ, ᱥᱩᱞᱛᱟᱱᱜᱚᱸᱡᱽ ᱡᱟᱭᱜᱟ᱾ ᱟᱨ ᱛᱤᱞᱚᱠᱯᱩᱨ ᱚᱱᱟ ᱯᱟᱥᱮ ᱨᱮᱜᱮ ᱢᱤᱫᱴᱮᱱ ᱟᱹᱛᱩ᱾ ᱟᱨ ᱮᱠᱫᱚᱢ ᱜᱮ ᱡᱩᱫᱟᱹ, ᱱᱚᱰᱮ ᱢᱟᱱᱮ ᱵᱟᱝ ᱟᱹᱭᱠᱟᱹᱜ ᱠᱟᱱᱟ ᱟᱵᱚ ᱦᱚᱲ ᱥᱟᱶᱛᱟ ᱟᱹᱛᱩ ᱞᱮᱠᱟ ᱫᱚ, ᱮᱠᱫᱚᱢ ᱜᱮ ᱵᱚᱫᱚᱞ ᱪᱟᱵᱟᱣ ᱠᱟᱱᱟ ᱱᱚᱣᱟ ᱡᱟᱭᱜᱟ᱾ ᱟᱨ ᱢᱮᱱᱠᱷᱟᱱ ᱤᱛᱤᱦᱟᱥ ᱡᱟᱦᱟᱸᱭ ᱠᱚ ᱚᱞ ᱠᱟᱜᱼᱟ, ᱡᱟᱦᱟᱸ ᱛᱤᱱᱟᱹᱜ ᱜᱮᱠᱚ ᱞᱟᱹᱭᱫᱟ, ᱛᱤᱞᱚᱠᱯᱩᱨ ᱱᱚᱣᱟ ᱡᱟᱭᱜᱟ ᱠᱟᱱᱟ, ᱟᱨ ᱚᱱᱟᱨᱮ ᱱᱩᱭ ᱢᱤᱫᱴᱮᱱ, ᱢᱟᱱᱮ, ᱚᱱᱟ ᱨᱮᱱ ᱵᱚᱝᱥᱚ᱾ ᱟᱫᱚ ᱡᱟᱭᱦᱳᱠ, ᱵᱚᱫᱚᱞ ᱫᱟᱲᱮᱭᱟᱜᱼᱟ, ᱤᱛᱤᱦᱟᱥ ᱪᱮᱫᱟᱜ ᱵᱟᱝ ᱵᱚᱫᱚᱞᱚᱜᱼᱟ? ᱱᱚᱜᱼᱚᱭ ᱩᱞ ᱫᱟᱨᱮ, ᱛᱟᱞᱮ ᱫᱟᱨᱮ ᱢᱟᱜ ᱠᱟᱛᱮ ᱡᱚᱠᱷᱚᱱ ᱩᱞ ᱫᱟᱨᱮ ᱵᱚᱫᱚᱞᱚᱜ ᱠᱟᱱᱟ, ᱱᱚᱣᱟ ᱡᱟᱭᱜᱟ ᱞᱟᱹᱴᱩ ᱞᱟᱹᱴᱩ ᱵᱤᱞᱰᱤᱝ, ᱞᱟᱹᱴᱩ ᱞᱟᱹᱴᱩ ᱚᱲᱟᱜ ᱵᱚᱫᱚᱞᱚᱜ ᱠᱟᱱᱟ᱾ ᱱᱩᱭ ᱡᱮᱥᱮ ᱮᱱᱟᱱ ᱢᱟᱹᱡᱷᱤ ᱠᱷᱚᱱ ᱜᱳᱯ ᱱᱟ ᱟᱨ ᱜᱳᱯ ᱠᱷᱚᱱᱮ ᱭᱟᱫᱚᱵᱚᱜ ᱠᱟᱱᱟ᱾ ᱟᱫᱚ ᱥᱚᱢᱵᱷᱚᱵ ᱢᱮᱱᱟᱜᱼᱟ, ᱵᱚᱫᱚᱞ ᱫᱟᱲᱮᱭᱟᱜᱼᱟ ᱠᱚ᱾ ᱪᱮᱠᱟᱛᱮ ᱱᱚᱣᱟ ᱫᱚ ᱩᱱ ᱥᱚᱢᱚᱭ ᱚᱱᱠᱟ ᱥᱤᱥᱴᱮᱢ ᱨᱮᱜᱮ ᱚᱱᱟ ᱨᱮᱱᱟᱜ ᱜᱮ ᱞᱟᱹᱲᱦᱟᱹᱭ ᱪᱟᱞᱟᱜ ᱠᱟᱱ ᱛᱟᱦᱮᱱᱟ᱾ ᱱᱚᱣᱟ ᱫᱚ ᱛᱷᱚᱲᱟ ᱦᱟᱦᱟᱲᱟ ᱠᱟᱛᱷᱟ, ᱢᱮᱱᱠᱷᱟᱱ ᱩᱱ ᱥᱚᱢᱚᱭ ᱫᱚ ᱱᱚᱝᱠᱟ ᱜᱮ ᱞᱟᱹᱲᱦᱟᱹᱭ ᱛᱟᱦᱮᱸ ᱞᱮᱱᱟ᱾ ᱟᱯᱱᱟᱨ ᱥᱮ, ᱢᱟᱱᱮ, ᱥᱚᱢᱩᱫᱟᱭ ᱠᱚ ᱵᱟᱲᱦᱟᱣ ᱞᱟᱹᱜᱤᱫ ᱭᱟ ᱢᱤᱫᱴᱮᱱ ᱡᱟᱹᱛᱤ ᱟᱨ ᱢᱤᱫᱴᱮᱱ ᱡᱟᱹᱛᱤ ᱴᱷᱮᱱ ᱦᱟᱹᱵᱤᱡ ᱞᱟᱹᱜᱤᱫ᱾ ᱟᱫᱚ ᱱᱚᱣᱟ ᱥᱟᱹᱨᱤ ᱠᱟᱛᱷᱟ ᱠᱟᱱᱟ᱾ ᱟᱫᱚ ᱡᱟᱭᱦᱳᱠ, ᱱᱚᱜᱼᱚᱭ ᱵᱚᱱ ᱦᱮᱡ ᱮᱱᱟ, ᱧᱮᱞ ᱠᱮᱫᱟ ᱵᱚᱱ᱾ ᱟᱨ ᱨᱤᱠᱩᱭᱮᱥᱴ ᱫᱚ ᱱᱚᱣᱟ ᱜᱮ, ᱢᱟᱱᱮ, ᱢᱤᱫᱴᱮᱱ QR code ᱮᱢᱚᱜ ᱟᱵᱚᱱ᱾ ᱱᱚᱰᱮ ᱱᱩᱭ ᱠᱟᱠᱟ ᱢᱮᱱᱟᱭ ᱜᱮᱭᱟ, ᱱᱩᱠᱩ ᱢᱮᱱᱟᱜ ᱠᱚᱜᱮᱭᱟ᱾ ᱯᱷᱤᱨ ᱛᱮᱧ ᱱᱮᱦᱚᱨᱚᱜ ᱠᱟᱱᱟ ᱚᱱᱟ ᱡᱟᱭᱜᱟ᱾ ᱢᱩᱨᱛᱤ ᱱᱚᱰᱮ ᱢᱤᱫᱴᱮᱱ ᱟᱹᱰᱤ ᱦᱩᱭᱩᱜ ᱞᱮᱠ ᱠᱟᱱᱟ ᱟᱵᱚᱨᱮᱱ ᱦᱚᱸ, ᱡᱮᱢᱚᱱ ᱠᱚᱢ ᱥᱮ ᱠᱚᱢ ᱱᱚᱣᱟ 13 ᱡᱟᱱᱩᱣᱟᱨᱤ, ᱡᱟᱦᱟᱸ ᱫᱚ ᱩᱱᱤ ᱜᱚᱡᱚᱜ ᱫᱤᱱ, ᱟᱨ 11 ᱯᱷᱮᱵᱽᱨᱩᱣᱟᱨᱤ, ᱡᱟᱦᱟᱸ ᱩᱱᱤ ᱫᱚ ᱡᱚᱱᱚᱢ ᱫᱤᱱ, ᱟᱫᱚ ᱱᱤᱭᱟᱹ ᱠᱚᱢ ᱥᱮ ᱠᱚᱢ ᱢᱟᱱᱟᱣ ᱱᱚᱰᱮ ᱵᱚᱱ ᱢᱟᱱᱟᱣ, ᱩᱲᱤᱥᱥᱟ, ᱵᱤᱦᱟᱨ, ᱵᱟᱝᱜᱟᱞ ᱨᱮᱱ ᱦᱚᱲ ᱦᱮᱡ ᱠᱟᱛᱮ᱾ ᱟᱨ ᱱᱚᱣᱟ ᱫᱚ ᱮᱠᱫᱚᱢ ᱥᱚᱢᱵᱷᱚᱵ, ᱱᱚᱣᱟ ᱤᱭᱟᱹᱛᱮ ᱵᱟᱹᱧ ᱢᱮᱱᱟ ᱮᱠᱞᱟ ᱫᱚ ᱱᱩᱠᱩ ᱫᱟᱨᱟᱭ ᱫᱚ ᱵᱟᱝ ᱦᱩᱭᱩᱜᱼᱟ, ᱢᱮᱱᱠᱷᱟᱱ ᱦᱮᱸ, ᱟᱵᱚ ᱵᱚᱱ ᱜᱚᱲᱚᱜᱼᱟ, ᱛᱚ ᱮᱠᱫᱚᱢ ᱥᱚᱢᱵᱷᱚᱵ ᱢᱮᱱᱟᱜᱼᱟ᱾ ᱵᱟᱨ ᱵᱟᱨᱤᱧ ᱱᱮᱦᱚᱨᱚᱜ ᱠᱟᱱᱟ ᱟᱨ ᱦᱩᱭᱩᱜ ᱞᱮᱠ ᱠᱟᱱᱟ᱾ ᱱᱤᱭᱟᱹ ᱟᱯᱮ ᱴᱷᱮᱱ ᱠᱷᱚᱱ ᱢᱤᱫᱴᱮᱱ ᱟᱨ ᱢᱤᱫ ᱫᱚᱢ ᱱᱚᱣᱟ ᱞᱟᱹᱜᱤᱫ ᱱᱮᱦᱚᱨ ᱡᱚᱦᱟᱨ᱾ ᱮᱠᱫᱚᱢ ᱢᱩᱪᱟᱹᱫ ᱠᱟᱛᱷᱟ ᱦᱤᱥᱟᱹᱵ ᱛᱤᱧ ᱞᱟᱹᱭᱟ, ᱩᱱᱠᱩ ᱡᱟᱦᱟᱸᱭ ᱚᱱᱚᱞᱤᱭᱟᱹ ᱠᱚ, ᱡᱟᱦᱟᱸᱭ ᱠᱚᱫᱚ ᱤᱛᱤᱦᱟᱥ ᱠᱚ ᱚᱞ ᱟᱠᱟᱫᱟ ᱠᱚ, ᱩᱱᱠᱩ ᱦᱚᱸ ᱛᱤᱦᱤᱧ ᱫᱤᱱ ᱟᱹᱰᱤ ᱟᱹᱰᱤ ᱥᱚᱱᱢᱟᱱ, ᱜᱩᱱᱚᱢᱟᱱ ᱡᱚᱦᱟᱨ᱾ ᱪᱮᱫᱟᱜ ᱥᱮ ᱩᱱᱠᱩ ᱡᱩᱫᱤ ᱱᱤᱱᱟᱹᱜ ᱴᱩᱠᱩ ᱦᱚᱸ ᱵᱟᱝ ᱠᱚ ᱚᱞ ᱦᱚᱴᱚ ᱠᱮᱭᱟ, ᱛᱟᱦᱚᱞᱮ ᱛᱤᱦᱤᱧ ᱱᱚᱣᱟ ᱦᱚᱸ ᱯᱟᱸᱡᱟ ᱛᱮ ᱵᱟᱝ ᱧᱟᱢ ᱠᱚᱜᱼᱟ ᱡᱮ ᱱᱚᱣᱟ ᱡᱟᱭᱜᱟ ᱱᱚᱣᱟ ᱠᱟᱱᱟ ᱥᱮ ᱱᱚᱣᱟ ᱨᱮᱭᱟᱝ ᱡᱟᱦᱟᱸ ᱟᱜᱟᱢ ᱟᱨ ᱱᱟᱜᱟᱢ ᱡᱟᱦᱟᱸ ᱜᱮᱵᱚᱱ ᱞᱟᱹᱭ ᱵᱚᱱ᱾ ᱛᱚ ᱩᱱᱠᱩ ᱠᱚᱦᱚᱸ ᱤᱧ ᱫᱚ ᱵᱟᱹᱧ ᱞᱟᱹᱭᱫᱟ, ᱡᱟᱦᱟᱸ ᱠᱟᱛᱷᱟ ᱜᱮᱵᱚᱱ ᱞᱟᱹᱭ ᱠᱮᱫᱟ ᱵᱚᱱ ᱡᱮ ᱤᱛᱤᱦᱟᱥ ᱵᱚᱫᱚᱞ ᱟᱠᱟᱱᱟ, ᱥᱟᱹᱨᱤᱜᱮ ᱚᱱᱠᱟᱛᱮ ᱠᱳᱱᱳ ᱠᱟᱨᱚᱱ ᱛᱮ ᱵᱚᱫᱚᱞ ᱟᱠᱟᱱᱟ ᱩᱱᱠᱩ, ᱛᱚᱵᱮ ᱩᱱᱠᱩ ᱫᱚᱢᱮ ᱫᱚᱢᱮ ᱥᱟᱨᱦᱟᱣ, ᱟᱭᱢᱟ ᱟᱭᱢᱟ ᱥᱟᱨᱦᱟᱣ, ᱚᱛ ᱡᱟᱯᱟᱜ ᱥᱮᱨᱢᱟ ᱪᱚᱴ ᱡᱟᱯᱟᱜ ᱡᱟᱦᱟᱸ ᱜᱮᱵᱚᱱ ᱞᱟᱹᱭᱟᱵᱚᱱ, ᱩᱱᱠᱩ ᱩᱱᱟᱹᱜ ᱜᱮ ᱥᱟᱨᱦᱟᱣ᱾ ᱪᱮᱫᱟᱜ ᱥᱮ ᱩᱱᱠᱩ ᱤᱱᱟᱹᱜ ᱴᱩᱠᱩ ᱦᱚᱸ ᱵᱟᱨ ᱠᱚᱞᱚᱢ ᱦᱚᱸᱠᱚ ᱚᱞ ᱞᱮᱫ ᱠᱷᱟᱹᱛᱤᱨ ᱛᱮ ᱛᱮᱦᱮᱧ ᱟᱵᱚ ᱟᱵᱚᱣᱟᱜ ᱚᱱᱟ ᱦᱚᱠ ᱟᱹᱭᱫᱟᱹᱨᱤ ᱵᱚᱱ ᱧᱟᱢ ᱮᱫᱟ ᱵᱚᱱ᱾ ᱚᱱᱟ ᱠᱷᱟᱹᱛᱤᱨ ᱛᱮ ᱟᱭᱢᱟ ᱩᱱᱠᱩ ᱡᱟᱦᱟᱸᱭ ᱦᱩᱞ ᱥᱚᱢᱚᱭ ᱨᱮᱱ ᱦᱚᱲ ᱠᱚ ᱥᱮ ᱟᱵᱚᱨᱮᱱ ᱦᱩᱞᱜᱟᱹᱨᱤᱭᱟᱹ ᱠᱚ ᱥᱟᱱᱟᱢ ᱠᱚᱜᱮ ᱡᱚᱦᱟᱨ᱾ ᱥᱟᱶᱛᱮ ᱟᱵᱟᱨ ᱩᱱᱠᱩ ᱤᱛᱤᱦᱟᱥᱵᱤᱫ ᱠᱚ ᱡᱟᱦᱟᱸᱭ ᱠᱚᱠᱚ ᱚᱞ ᱟᱠᱟᱫᱟ ᱠᱚ ᱩᱱ ᱥᱚᱢᱚᱭ ᱨᱮᱱ, ᱩᱱᱠᱩ ᱦᱚᱸ ᱡᱚᱦᱟᱨ᱾ ᱱᱤᱛᱚᱜ ᱨᱮᱱ ᱚᱱᱚᱞᱤᱭᱟᱹ ᱠᱚᱦᱚᱸ ᱟᱨ ᱟᱯᱮ ᱠᱚᱦᱚᱸ ᱧᱮᱧᱮᱞᱤᱭᱟᱹ ᱠᱚ, ᱟᱯᱮ ᱠᱚ ᱥᱟᱱᱟᱢ ᱠᱚᱴᱷᱮᱡ ᱜᱮ ᱱᱮᱦᱚᱨ ᱟᱨ ᱡᱚᱦᱟᱨ᱾ ᱢᱟ ᱟᱯᱮ ᱦᱚᱸ ᱜᱚᱲᱚᱜ ᱛᱟᱵᱚᱱ ᱯᱮ, ᱜᱚᱲᱚ ᱠᱟᱛᱮᱫ ᱟᱵᱚᱣᱟᱜ ᱟᱜᱟᱢ ᱱᱟᱜᱟᱢ ᱵᱟᱱᱟᱨ ᱜᱮ ᱧᱮᱞ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾